ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱤᱧ ᱪᱷᱳᱴᱳᱞᱟᱞ ᱜᱚᱢᱠᱮ, ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱯᱮ ᱚᱠᱷᱚᱨ ᱣᱟᱞᱟ ᱥᱚᱵᱫᱚ ᱟᱨ ᱚᱱᱟ ᱨᱮᱭᱟᱜ ᱢᱟᱱᱮ ᱠᱚ, ᱴᱷᱤᱠ ᱜᱮᱭᱟ? ᱛᱚ ᱥᱚᱵᱫᱚ ᱥᱟᱞᱟᱜ ᱛᱮ ᱢᱟᱱᱮ ᱠᱚᱵᱚ ᱪᱮᱫᱟ ᱛᱮᱦᱮᱧᱟᱜ ᱠᱞᱟᱥ ᱨᱮ᱾ ᱢᱟ ᱟᱯᱮ ᱠᱚ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱲᱟᱣ ᱛᱟᱦᱮᱱ ᱯᱮ, ᱴᱷᱤᱠ ᱜᱮᱭᱟ? ᱫᱮᱞᱟ ᱛᱟᱦᱞᱮ ᱠᱞᱟᱥ ᱵᱚᱱ ᱮᱛᱚᱦᱚᱵ ᱞᱮᱜᱮ᱾ ᱛᱚ ᱚᱱᱟ ᱫᱚ ᱥᱟᱱᱟᱢ ᱜᱮ ᱥᱟᱱᱛᱟᱞᱤ ᱪᱤᱠᱤ, ᱢᱟᱱᱮ ᱚᱞ ᱪᱤᱠᱤ ᱨᱮᱭᱟᱜ ᱦᱩᱰᱤᱧ ᱚᱠᱷᱚᱨ ᱠᱚᱛᱮᱧ ᱚᱞ ᱟᱠᱟᱫᱼᱟ, ᱴᱷᱤᱠ ᱜᱮᱭᱟ? ᱛᱚ ᱟᱯᱮ ᱠᱚᱧ ᱯᱟᱲᱦᱟᱣ ᱟᱸᱡᱚᱢ ᱟᱯᱮ ᱠᱟᱱᱟ ᱟᱨ ᱚᱱᱟ ᱥᱟᱞᱟᱜ ᱛᱮ ᱚᱱᱟ ᱨᱮᱭᱟᱜ ᱢᱟᱱᱮ ᱠᱚ, ᱴᱷᱤᱠ ᱜᱮᱭᱟ? ᱱᱚᱣᱟ ᱫᱚ ᱢᱟᱜ ᱠᱟᱱᱟ, ᱢᱟᱜ, ᱡᱟᱦᱟᱸ ᱫᱚᱵᱚᱱ ᱢᱟᱜᱟ, ᱵᱟᱝᱞᱟ ᱛᱮ ᱡᱟᱦᱟᱸ ᱠᱟᱴᱟ ᱠᱚ ᱢᱮᱛᱟᱜᱼᱟ, ᱠᱟᱴᱟ, ᱴᱷᱤᱠ ᱜᱮᱭᱟ? ᱚᱱᱟ ᱫᱚ ᱢᱚ ᱟᱨ ᱱᱚᱣᱟ ᱫᱚ ᱜᱚ ᱠᱟᱱᱟ, ᱱᱚᱣᱟ ᱫᱚ ᱢᱟᱜ ᱦᱩᱭᱱᱟ᱾ ᱱᱚᱣᱟ ᱫᱚ ᱨᱮᱞ ᱠᱟᱱᱟ, ᱨᱚ ᱮ ᱞᱚ, ᱨᱮᱞ ᱢᱟᱱᱮ ᱡᱟᱦᱟᱸ ᱫᱚ ᱢᱮᱲᱦᱮᱫ ᱜᱟᱹᱰᱤ, ᱨᱮᱞ ᱜᱟᱹᱰᱤ ᱡᱟᱦᱟᱸ ᱵᱚ ᱢᱮᱛᱟᱜ ᱠᱟᱱᱟ, ᱚᱱᱟ ᱫᱚ ᱨᱮᱞ ᱦᱩᱭᱱᱟ᱾ ᱱᱚᱣᱟ ᱫᱚ ᱫᱟᱹᱭ ᱠᱟᱱᱟ, ᱫᱚ ᱟ ᱟᱨ ᱱᱚᱣᱟ ᱫᱚ ᱢᱩ ᱴᱩᱰᱟᱹᱜ, ᱡᱟᱦᱟᱸ ᱫᱚ ᱜᱟᱹᱦᱞᱟᱹᱜ ᱠᱟᱱᱟ᱾ ᱡᱚᱠᱷᱚᱱ ᱟᱹᱭ ᱵᱟᱹᱧ ᱢᱮᱱᱫᱟ ᱵᱟᱝ, ᱚᱱᱟ ᱢᱩ ᱴᱩᱰᱟᱹᱜ ᱚᱱᱟ ᱨᱟᱦᱟᱭ ᱜᱟᱹᱦᱞᱟᱹᱭᱫᱟ, ᱟᱨ ᱱᱚᱣᱟ ᱫᱚ ᱭᱚ ᱠᱟᱱᱟ᱾ ᱛᱟᱦᱞᱮ ᱱᱚᱣᱟ ᱫᱚ ᱫᱟᱹᱭ, ᱫᱟᱹᱭ ᱢᱟᱱᱮ ᱡᱟᱦᱟᱸᱭ ᱫᱤᱫᱤ ᱵᱚ ᱢᱮᱛᱟ ᱠᱚ ᱠᱟᱱᱟ, ᱴᱷᱤᱠ ᱜᱮᱭᱟ? ᱱᱚᱣᱟ ᱫᱚ ᱟᱠᱚ ᱠᱟᱱᱟ, ᱟ ᱠᱚ ᱟ᱾ ᱟᱪᱪᱷᱟ, ᱱᱚᱣᱟ ᱫᱚ ᱚᱠᱟ ᱠᱟᱱᱟ, ᱚ ᱠᱚ ᱟ᱾ ᱚᱠᱟ ᱢᱟᱱᱮ ᱢᱤᱫᱴᱮᱱ ᱡᱟᱭᱜᱟ, ᱢᱤᱫᱴᱮᱱ ᱟᱹᱱᱟᱹᱲᱤ ᱡᱟᱭᱜᱟ ᱞᱮᱠᱟ᱾ ᱟᱫᱚ ᱚᱱᱟ ᱠᱩᱠᱞᱤ ᱡᱚᱝ ᱠᱟᱱᱟᱭ, ᱠᱩᱞᱤ ᱡᱚᱝ ᱠᱟᱱᱟᱭ, ᱵᱟᱰᱟᱭ ᱡᱚᱝ ᱠᱟᱱᱟᱭ ᱡᱮ ᱱᱚᱣᱟ ᱫᱚ ᱚᱠᱟ ᱠᱟᱱᱟ, ᱴᱷᱤᱠ ᱜᱮᱭᱟ? ᱛᱚ ᱚᱱᱟ ᱠᱟᱛᱷᱟ, ᱛᱚ ᱚᱠᱟ, ᱟᱫᱚ ᱥᱟᱵ ᱠᱟᱱᱟ, ᱫᱚ ᱥᱚ ᱟ, ᱟᱫᱚ ᱵᱚ, ᱥᱟᱵ ᱢᱟᱱᱮ ᱡᱟᱦᱟᱸ ᱵᱚ ᱥᱟᱵᱟ, ᱵᱟᱝᱞᱟ ᱛᱮ ᱡᱟᱦᱟᱸ ᱠᱚ ᱢᱮᱛᱟᱜᱼᱟ ᱫᱷᱚᱨᱟ, ᱴᱷᱤᱠ ᱜᱮᱭᱟ? ᱟᱫᱚ ᱡᱮᱞ ᱠᱟᱱᱟ, ᱡᱮᱞ, ᱚᱱᱟ ᱫᱚ ᱡᱚ ᱮ ᱢᱩ ᱴᱩᱰᱟᱹᱜ, ᱢᱟᱱᱮ ᱜᱟᱹᱦᱞᱟᱹ ᱴᱩᱰᱟᱹᱜ ᱟᱨ ᱞᱚ, ᱚᱱᱟ ᱫᱚ ᱡᱮᱞ ᱠᱟᱱᱟ᱾ ᱡᱮᱞ ᱢᱟᱱᱮ ᱦᱚᱨᱤᱱ ᱵᱚᱱ ᱢᱮᱛᱟ ᱠᱚᱣᱟ, ᱴᱷᱤᱠ ᱜᱮᱭᱟ? ᱡᱮᱞ᱾ ᱟᱨ ᱱᱚᱣᱟ ᱫᱚ ᱢᱟᱹᱭ ᱠᱟᱱᱟ, ᱢᱚ ᱟ ᱜᱟᱹᱦᱞᱟᱹ ᱴᱩᱰᱟᱹᱜ ᱭᱚ, ᱚᱱᱟ ᱫᱚ ᱢᱟᱹᱭ, ᱢᱟᱱᱮ ᱡᱟᱦᱟᱸᱭ ᱟᱢ ᱠᱷᱚᱡ ᱦᱩᱰᱤᱧᱤᱡ ᱥᱮ ᱤᱧ ᱠᱷᱚᱡ ᱦᱩᱰᱤᱧᱤᱡ ᱢᱟᱹᱭ ᱜᱤᱫᱽᱨᱟᱹ ᱠᱟᱱᱟᱭ, ᱢᱟᱹᱭ, ᱴᱷᱤᱠ ᱜᱮᱭᱟ? ᱱᱩᱭ, ᱱᱚ ᱩ ᱭᱚ, ᱱᱩᱭ ᱢᱟᱱᱮ ᱩᱫᱩᱜ ᱮᱱᱟ ᱟᱢ ᱥᱟᱢᱟᱝ ᱨᱮ ᱟᱨ ᱦᱚᱲ ᱢᱮᱱᱟᱭᱟ, ᱩᱱᱤ ᱩᱫᱩᱜᱮ ᱠᱟᱱ ᱞᱮᱠᱟ ᱡᱮ ᱱᱩᱭ ᱠᱟᱱᱟᱭ, ᱴᱷᱤᱠ ᱜᱮᱭᱟ? ᱚᱱᱟ ᱠᱟᱛᱷᱟᱭ ᱞᱟᱹᱭ ᱠᱮᱫᱟ ᱱᱩᱭ᱾ ᱤᱱᱟᱹ ᱛᱮ ᱪᱟᱸᱫ, ᱪᱟᱸᱫᱚ, ᱱᱚᱣᱟ ᱫᱚ ᱪᱚ ᱟ ᱢᱩ ᱴᱩᱸᱰᱟᱹ ᱟᱨ ᱫᱚ, ᱪᱚ ᱟᱨ ᱚᱱᱟ ᱡᱟᱦᱟᱸ ᱢᱩ ᱴᱩᱸᱰᱟᱹ, ᱚᱱᱟ ᱫᱚ ᱢᱚᱪᱟ ᱦᱚᱛᱮ ᱟᱨ ᱢᱩ ᱦᱚᱛᱮ ᱩᱪᱪᱟᱨᱚᱜ ᱠᱟᱱᱟ, ᱡᱮᱢᱚᱱ ᱪᱟᱸᱫ, ᱪᱟᱸᱫᱚ, ᱴᱷᱤᱠ ᱜᱮᱭᱟ? ᱚᱱᱟ ᱫᱚ ᱫᱚ ᱠᱟᱱᱟ᱾ ᱪᱟᱸᱫᱚ ᱢᱟᱱᱮ ᱡᱟᱦᱟᱸᱭ ᱪᱟᱸᱫᱚ ᱵᱚᱸᱜᱟ ᱡᱟᱦᱟᱸᱭ ᱵᱚᱱ ᱢᱮᱛᱟᱭ ᱠᱟᱱᱟ, ᱴᱷᱤᱠ ᱜᱮᱭᱟ? ᱚᱱᱟ ᱫᱚ ᱡᱚᱢ ᱠᱟᱱᱟ, ᱡᱚ ᱚ ᱢᱚ, ᱡᱚᱢ ᱢᱟᱱᱮ ᱠᱷᱟᱣᱟ ᱡᱟᱦᱟᱸ ᱵᱚᱱ ᱢᱮᱛᱟᱜ ᱠᱟᱱᱟ ᱡᱚᱢ, ᱴᱷᱤᱠ ᱜᱮᱭᱟ? ᱢᱮᱫ, ᱢᱚ ᱮ ᱫᱚ, ᱢᱮᱫ, ᱢᱮᱫ ᱢᱟᱱᱮ ᱚᱱᱟ ᱡᱟᱦᱟᱸ ᱵᱚᱱ ᱧᱮᱧᱮᱞ ᱠᱟᱱᱟ ᱚᱱᱟ ᱢᱮᱫ᱾ ᱟᱫᱚ ᱟᱵᱚ ᱠᱟᱱᱟ, ᱟ ᱵᱚ ᱚ, ᱟᱵᱚ, ᱢᱟᱱᱮ ᱟᱵᱚ ᱟᱨᱚ ᱢᱮᱱᱟᱜ ᱵᱚᱱᱟ ᱥᱟᱸᱜᱮ ᱫᱷᱟᱨᱟ ᱦᱚᱲ, ᱚᱱᱮ ᱚᱱᱠᱟ ᱠᱟᱛᱷᱟ ᱟᱵᱚ᱾ ᱚᱱᱟ ᱫᱚ ᱠᱚᱜ ᱠᱟᱱᱟ ᱠᱚ, ᱢᱟᱱᱮ ᱪᱮᱬᱮ, ᱢᱤᱫ ᱞᱮᱠᱟᱱ ᱪᱮᱬᱮ, ᱯᱩᱸᱰ ᱪᱮᱬᱮ ᱢᱮᱱᱟᱜ ᱠᱚᱣᱟ, ᱡᱟᱦᱟᱸ ᱫᱚ ᱠᱚᱜ ᱪᱮᱬᱮ, ᱵᱟᱝᱞᱟ ᱛᱮ ᱥᱟᱸᱥ ᱠᱚ ᱢᱮᱛᱟᱜᱼᱟ᱾ ᱠᱚᱜ, ᱚ, ᱢᱩ ᱴᱩᱸᱰᱟᱹ ᱟᱨ ᱜᱚᱜ, ᱚᱜ, ᱢᱚᱜ᱾ ᱟᱫᱚ ᱠᱚᱜ, ᱠᱚᱜ ᱢᱟᱱᱮ ᱥᱟᱨ ᱪᱮᱬᱮ ᱡᱟᱦᱟᱸᱭ ᱠᱚ ᱢᱮᱛᱟ ᱠᱚ ᱠᱟᱱᱟ, ᱥᱮ ᱠᱚᱜ ᱪᱮᱬᱮ ᱡᱟᱦᱟᱸ ᱵᱚᱱ ᱢᱮᱛᱟ ᱠᱚ ᱠᱟᱱᱟ, ᱴᱷᱤᱠ ᱜᱮᱭᱟ᱾ ᱟᱫᱚ ᱟᱠᱚ, ᱢᱟᱱᱮ ᱟᱠᱚ, ᱚᱱᱟ ᱫᱚ ᱟ ᱠᱚ ᱚ, ᱟᱠᱚ ᱠᱟᱱᱟ᱾ ᱟᱫᱚ ᱟᱯᱮ, ᱟ ᱯᱚ ᱮ, ᱤᱧ ᱞᱟᱹᱭᱫᱟᱹᱧ, ᱩᱱᱠᱩ ᱠᱚ ᱩᱫᱽᱫᱮᱥᱥᱚ ᱠᱟᱛᱮ ᱤᱧ ᱞᱟᱹᱭᱫᱟ, ᱟᱨ ᱦᱚᱲ ᱠᱚ ᱩᱫᱩᱜ ᱠᱟᱛᱮ ᱤᱧ ᱞᱟᱹᱭᱫᱟ ᱡᱮ ᱟᱯᱮ ᱠᱟᱱᱟ ᱯᱮ, ᱴᱷᱤᱠ ᱜᱮᱭᱟ, ᱚᱱᱮ ᱚᱱᱠᱟ᱾ ᱟᱫᱚ ᱟᱯᱮ, ᱟᱫᱚ ᱚᱱᱟ ᱠᱟᱱᱟ, ᱚ ᱱᱚ ᱟ, ᱚᱱᱟ ᱢᱟᱱᱮ ᱢᱤᱫᱴᱮᱱ ᱡᱤᱱᱤᱥᱮ ᱤᱭᱟᱹ ᱠᱟᱜᱼᱟ, ᱞᱟᱹᱭᱫᱟᱭ ᱡᱮ ᱚᱱᱟ ᱠᱟᱱᱟ, ᱚᱱᱮ ᱚᱱᱠᱟᱱᱟᱜ ᱠᱟᱛᱷᱟ ᱚᱱᱟ, ᱴᱷᱤᱠ ᱜᱮᱭᱟ᱾ ᱟᱫᱚ ᱦᱚᱲ ᱠᱟᱱᱟ, ᱦᱚ ᱚᱲ, ᱦᱚᱲ ᱢᱮᱱᱫᱚ ᱢᱟᱹᱱᱢᱤ ᱥᱮ ᱢᱟᱱᱩᱥ ᱵᱚᱱ ᱢᱮᱛᱟ ᱠᱚ ᱠᱟᱱᱟ, ᱴᱷᱤᱠ ᱜᱮᱭᱟ᱾ ᱚᱱᱟ ᱫᱚ ᱥᱤᱢ ᱠᱟᱱᱟ, ᱥᱚ ᱤ, ᱚᱱᱟ ᱫᱚ ᱢᱚ ᱠᱟᱱᱟ᱾ ᱥᱤᱢ ᱢᱟᱱᱮ ᱡᱟᱦᱟᱸᱭ ᱚᱲᱟᱜ ᱠᱚᱨᱮ ᱥᱤᱢ ᱠᱚᱵᱚ ᱟᱹᱥᱩᱞ ᱠᱚᱣᱟ᱾ ᱟᱫᱚ ᱟᱯᱟ ᱠᱟᱱᱟ, ᱟ ᱯᱚ ᱟ, ᱟᱯᱟ ᱢᱟᱱᱮ ᱡᱟᱦᱟᱸᱭ ᱫᱚ ᱵᱟᱵᱟ ᱵᱚ ᱢᱮᱛᱟᱭ ᱠᱟᱱᱟ, ᱟᱯᱟ, ᱴᱷᱤᱠ ᱜᱮᱭᱟ᱾ ᱟᱫᱚ ᱮᱸᱜᱟ ᱠᱟᱱᱟ, ᱮ ᱜᱚ ᱟ, ᱮᱸᱜᱟ ᱢᱟᱱᱮ ᱟᱭᱳ ᱥᱮ ᱜᱚᱜᱚ᱾ ᱟᱫᱚ ᱟᱭᱳ ᱠᱟᱱᱟ, ᱟ ᱭᱚ ᱟᱨ ᱳ, ᱟᱭᱳ, ᱢᱟᱱᱮ ᱡᱟᱦᱟᱸᱧ ᱞᱟᱹᱭ ᱠᱮᱫ ᱜᱚᱜᱚ, ᱴᱷᱤᱠ ᱜᱮᱭᱟ᱾ ᱤᱰᱤ, ᱤᱰᱤ ᱢᱟᱱᱮ ᱤ ᱰᱚ ᱤ, ᱤᱰᱤ ᱫᱚ ᱡᱟᱦᱟᱸᱭ ᱡᱟᱸᱜᱟ ᱨᱮᱭᱟᱜ ᱜᱚᱲᱟᱞᱤ ᱠᱚ ᱢᱮᱛᱟ ᱠᱚᱣᱟ, ᱪᱟᱴᱩ ᱥᱮ ᱪᱮᱫ ᱵᱟᱠᱚ ᱢᱮᱛᱟᱜᱼᱟ ᱵᱟᱝ ᱥᱟᱱᱛᱟᱲ ᱛᱮ, ᱚᱱᱟ, ᱴᱷᱤᱠ ᱜᱮᱭᱟ᱾ ᱚᱱᱟ ᱤᱰᱤ, ᱤᱰᱤ ᱡᱟᱦᱟᱸᱭ ᱵᱟᱵᱚᱱ ᱢᱮᱱᱟ ᱵᱟᱝ, ᱚᱱᱟ ᱚᱱᱟ ᱫᱚ ᱡᱤᱞ ᱠᱟᱱᱟ᱾ ᱡᱚ ᱤ ᱞᱚ, ᱡᱤᱞ ᱢᱟᱱᱮ ᱡᱤᱞ, ᱡᱟᱦᱟᱸ ᱡᱤᱞ ᱵᱚᱱ ᱡᱚᱢ ᱵᱟᱲᱟᱭᱟ, ᱚᱱᱟ ᱡᱤᱞ ᱨᱮᱭᱟᱜ ᱠᱟᱛᱷᱟᱧ ᱞᱟᱹᱭ ᱦᱚᱪᱚᱭᱮᱫᱟ᱾ ᱟᱫᱚ ᱠᱩᱞ ᱠᱟᱱᱟ, ᱠᱚ ᱩ ᱞᱚ, ᱠᱩᱞ ᱢᱟᱱᱮ, ᱠᱩᱞ ᱢᱟᱱᱮ ᱩᱱᱠᱩ ᱛᱟᱹᱨᱩᱵ ᱡᱟᱦᱟᱸᱭ ᱵᱚᱱ ᱢᱮᱛᱟ ᱠᱚᱣᱟ, ᱥᱤᱝᱦᱚ, ᱵᱤᱨ ᱨᱮ ᱡᱟᱦᱟᱸᱭ ᱠᱚ ᱛᱟᱦᱮᱱᱟ, ᱩᱱᱠᱩ ᱠᱩᱞ ᱨᱮᱭᱟᱜ ᱠᱟᱛᱷᱟ᱾ ᱟᱨ ᱢᱤᱫᱴᱮᱱ ᱠᱩᱞ ᱫᱚ ᱦᱩᱭᱩᱜ ᱠᱟᱱᱟ ᱥᱮᱱᱚᱜ ᱢᱮ, ᱢᱟᱱᱮ ᱟᱢ ᱢᱤᱫ ᱦᱚᱲᱮᱢ ᱵᱷᱮᱡᱟ ᱠᱟᱭ ᱠᱟᱱ, ᱚᱱᱟ ᱠᱩᱞ, ᱢᱤᱫᱴᱮᱱ ᱠᱩᱞ ᱠᱟᱱᱟ, ᱴᱷᱤᱠ᱾ ᱛᱚ ᱱᱚᱣᱟ ᱠᱩᱞ ᱫᱚ ᱩᱱᱤ ᱡᱟᱦᱟᱸᱭ ᱵᱤᱨ ᱨᱮᱠᱚ ᱛᱟᱦᱮᱸ, ᱥᱤᱝᱦᱚ ᱵᱚ ᱢᱮᱛᱟ ᱠᱚ ᱠᱟᱱᱟ, ᱛᱚ ᱩᱱᱠᱩ ᱠᱩᱞ ᱨᱮᱭᱟᱜ ᱠᱟᱛᱷᱟᱧ ᱚᱞ ᱦᱚᱪᱚᱭ ᱠᱟᱜᱼᱟ᱾ ᱟᱫᱚ ᱪᱩᱸᱫ, ᱪᱩᱸᱫ ᱫᱚ ᱪᱚ ᱩ ᱢᱩ ᱴᱩᱰᱟᱹᱜ ᱟᱨ ᱫᱚ, ᱪᱩᱸᱫ ᱫᱚ ᱩᱱᱠᱩ ᱵᱟᱝᱞᱟ ᱛᱮ ᱪᱮᱫ ᱠᱚ ᱢᱮᱛᱟ ᱠᱚᱣᱟ? ᱪᱷᱳᱪᱟ, ᱪᱷᱳᱪᱟ᱾ ᱢᱟᱱᱮ ᱜᱩᱰᱩ ᱴᱟᱭᱤᱯ ᱧᱚᱜ ᱜᱮᱭᱟ ᱠᱚ, ᱢᱮᱱᱠᱷᱟᱱ ᱩᱱᱠᱩᱣᱟᱜ ᱢᱚᱪᱟ ᱫᱚ ᱪᱩᱭᱞᱩ ᱧᱚᱜ ᱜᱮᱭᱟ᱾ ᱴᱷᱤᱠ ᱜᱮᱭᱟ, ᱪᱩᱸᱫ᱾ ᱱᱚᱣᱟ ᱫᱚ ᱜᱚᱜ, ᱜᱚᱜ ᱢᱟᱱᱮ ᱡᱟᱦᱟᱸ ᱵᱚ ᱵᱚᱦᱮᱭᱟ, ᱜᱚᱜ ᱜᱚᱜ ᱛᱮᱵᱚ ᱵᱚᱦᱮᱭᱟ, ᱡᱟᱦᱟᱸ ᱠᱚ ᱛᱟᱨᱮᱱ ᱨᱮ ᱜᱚᱜ ᱠᱟᱛᱮ ᱚᱱᱟ ᱠᱟᱛᱷᱟᱧ ᱨᱚᱲ ᱦᱚᱪᱚᱭᱮᱫᱟ᱾ ᱟᱫᱚ ᱜᱚ, ᱚ, ᱜᱚ, ᱚ, ᱟᱫᱚ ᱜᱚᱜ᱾ ᱚᱱᱟ ᱫᱚ ᱦᱮᱡ, ᱢᱟᱱᱮ ᱦᱮᱡ ᱢᱟᱱᱮ ᱢᱤᱫ ᱦᱚᱲᱮ ᱦᱮᱡ ᱮᱱᱟ, ᱴᱷᱤᱠ ᱜᱮᱭᱟ, ᱦᱮᱡ᱾ ᱟᱫᱚ ᱦᱚᱭ ᱮ ᱡᱚ ᱠᱟᱱᱟ, ᱦᱮᱡ᱾ ᱟᱨ ᱢᱤᱫᱴᱮᱱ ᱦᱮᱡ, ᱡᱟᱦᱟᱸ ᱫᱚ ᱥᱟᱠᱟᱢ ᱵᱚᱱ ᱦᱮᱡᱟ, ᱴᱩᱸᱜᱩᱡᱟᱵᱚᱱ, ᱚᱱᱟ ᱦᱚᱸ ᱦᱮᱡ ᱦᱩᱭᱩᱜᱼᱟ᱾ ᱟᱫᱚ ᱚᱱᱟ ᱫᱚ ᱦᱮᱡ ᱢᱟᱱᱮ ᱦᱮᱡ ᱱᱟᱭ ᱢᱤᱫ ᱦᱚᱲ ᱟᱨ ᱢᱤᱫ ᱦᱚᱲ ᱦᱮᱡ ᱮᱱᱟ, ᱟᱥᱟ ᱡᱟᱦᱟᱸ ᱠᱚ ᱢᱮᱛᱟᱜ ᱠᱟᱱᱟ ᱵᱟᱝᱜᱟᱞᱤ ᱛᱮ᱾ ᱟᱫᱚ ᱥᱤᱧ ᱠᱟᱱᱟ, ᱥᱤᱧ ᱵᱮᱲᱟ ᱨᱮᱭᱟᱜ ᱠᱟᱛᱷᱟᱧ ᱞᱟᱹᱭ ᱦᱚᱪᱚᱭᱮᱫᱟ, ᱫᱤᱱ ᱵᱮᱲᱟ ᱨᱮᱭᱟᱜ ᱠᱟᱛᱷᱟᱧ ᱞᱟᱹᱭᱫᱟ᱾ ᱥᱤᱧ, ᱥᱚ ᱤ ᱧᱚ ᱠᱟᱱᱟ, ᱴᱷᱤᱠ ᱜᱮᱭᱟ, ᱥᱤᱧ᱾ ᱟᱫᱚ ᱩᱠᱩ, ᱢᱟᱱᱮ ᱡᱟᱦᱟᱸ ᱫᱚ ᱞᱳᱠᱟᱱᱚ ᱠᱚ ᱢᱮᱛᱟᱜ ᱠᱟᱱᱟ, ᱩᱠᱩ ᱠᱟᱫᱟ, ᱚ, ᱠᱚ ᱟᱨ ᱫᱚ ᱩ᱾ ᱟᱫᱚ ᱟᱠᱟ ᱠᱟᱱᱟ, ᱟᱠᱟ ᱢᱟᱱᱮ ᱡᱟᱦᱟᱸ ᱵᱚ ᱟᱠᱟ ᱠᱟᱜ ᱫᱚ ᱪᱚᱴ ᱨᱮ, ᱴᱷᱤᱠ ᱜᱮᱭᱟ, ᱚᱱᱟ ᱠᱟᱛᱷᱟᱧ ᱞᱟᱹᱭᱫᱟ᱾ ᱟ, ᱠᱚ, ᱟ, ᱚᱱᱟ ᱫᱚ ᱟᱠᱟ ᱠᱟᱱᱟ, ᱚᱱᱟ ᱫᱚ ᱧᱩᱨ ᱠᱟᱱᱟ, ᱪᱚᱴ ᱠᱷᱚᱡ ᱞᱟᱛᱟᱨ ᱨᱮ ᱧᱩᱨᱮᱱ ᱞᱮᱠᱟ, ᱴᱷᱤᱠ ᱜᱮᱭᱟ, ᱚᱱᱟ ᱧᱩᱨ ᱠᱟᱱᱟ᱾ ᱧᱚ, ᱧᱚ, ᱩ, ᱨᱚ, ᱚᱱᱟ ᱫᱚ ᱧᱩᱨ, ᱚᱱᱟ ᱫᱚ ᱧᱤᱨ ᱠᱟᱱᱟ, ᱴᱷᱤᱠ ᱜᱮᱭᱟ᱾ ᱧᱤᱨ ᱢᱮᱱ ᱫᱚ ᱫᱳᱲᱟᱱᱳ ᱡᱟᱦᱟᱸ ᱠᱚ ᱢᱮᱛᱟᱜ ᱠᱟᱱᱟ ᱵᱟᱝᱞᱟ ᱛᱮ᱾ ᱧᱚ, ᱧᱚ, ᱤ, ᱨᱚ, ᱤ, ᱧᱤᱨ, ᱢᱟᱱᱮ ᱵᱟᱝᱞᱟ ᱛᱮ ᱫᱳᱲᱟᱱᱳ, ᱴᱷᱤᱠ ᱜᱮᱭᱟ᱾ ᱚᱱᱟ ᱫᱚ ᱚᱛᱟ, ᱚᱛᱟ ᱢᱟᱱᱮ ᱡᱟᱦᱟᱸ ᱪᱟᱯᱚ ᱠᱚᱣᱟ ᱵᱚᱱ ᱵᱟᱝ, ᱚᱛᱟᱭᱟᱢ, ᱚᱱᱟ ᱜᱩᱰᱩ ᱜᱚᱡ ᱥᱚᱢᱚᱭ ᱵᱟᱵᱚ ᱚᱛᱟ ᱠᱚᱣᱟ, ᱚᱱᱠᱟᱱᱟᱜ ᱠᱟᱛᱷᱟ ᱠᱚ ᱚᱞ ᱦᱚᱪᱚ ᱠᱟᱜᱼᱟ, ᱚᱛᱟ, ᱴᱷᱤᱠ ᱜᱮᱭᱟ᱾ ᱚᱱᱟ ᱫᱚ ᱫᱮᱡ ᱠᱟᱱᱟ᱾ ᱫᱚ ᱮ ᱡᱚ, ᱫᱮᱡ ᱢᱟᱱᱮ ᱩᱯᱚᱨᱮ ᱩᱴᱷᱟ, ᱡᱟᱦᱟᱸ ᱪᱚᱴ ᱥᱮᱫ ᱮ ᱫᱮᱡᱚᱜ ᱠᱟᱱᱟ ᱠᱤᱝᱵᱟ ᱫᱟᱨᱮᱭ ᱫᱮᱡᱚᱜ ᱠᱟᱱᱟ ᱵᱟᱝ, ᱟᱫᱚ ᱚᱱᱮ ᱚᱱᱠᱟ ᱵᱚᱱ ᱢᱮᱛᱟᱭ ᱠᱟᱱᱟ ᱫᱮᱡᱚᱜ᱾ ᱚᱱᱟ ᱫᱮᱡ ᱨᱮᱭᱟᱜ ᱠᱟᱛᱷᱟ ᱫᱮᱡ᱾ ᱟᱫᱚ ᱠᱚᱭ, ᱠᱚᱠᱚᱭ ᱠᱚ, ᱡᱟᱦᱟᱸᱭ ᱠᱚ ᱵᱟᱠᱚ ᱠᱚᱭᱟ ᱵᱟᱝ ᱠᱚᱭ, ᱡᱟᱦᱟᱱᱟᱜ ᱜᱮ ᱞᱟᱹᱠᱛᱤ ᱯᱟᱲᱟᱣ ᱟᱠᱟᱱ ᱠᱚᱭᱮᱭᱟ, ᱚᱱᱮ ᱚᱱᱟ ᱠᱚᱭ, ᱠᱚ ᱚ ᱭᱚ, ᱠᱚᱭ, ᱢᱟᱱᱮ ᱵᱷᱤᱠᱠᱷᱟ ᱠᱚᱨᱟ ᱡᱟᱦᱟᱸ ᱵᱚᱱ ᱢᱮᱱᱫᱟ ᱵᱟᱝᱞᱟ ᱛᱮ, ᱴᱷᱤᱠ ᱜᱮᱭᱟ᱾ ᱟᱫᱚ ᱥᱮᱱ, ᱥᱚ ᱮ ᱮᱱ, ᱥᱮᱱ ᱢᱟᱱᱮ ᱩᱱᱤ ᱫᱚᱭ ᱪᱟᱞᱟᱣᱮᱱ᱾ ᱦᱳᱭ ᱥᱮ, ᱡᱟᱦᱟᱸᱭ ᱜᱮ ᱢᱤᱫ ᱦᱚᱲ ᱡᱮ ᱥᱮᱱ ᱮᱱᱟᱭ ᱥᱮ ᱥᱮᱱ ᱮᱱᱟᱭ, ᱴᱷᱤᱠ ᱜᱮᱭᱟ, ᱚᱱᱠᱟᱱ ᱠᱟᱛᱷᱟ᱾ ᱟᱫᱚ ᱫᱚᱱ ᱠᱟᱱᱟ, ᱫᱚ ᱚ ᱱᱚ, ᱫᱚ ᱚ ᱱᱚ, ᱫᱚᱱ ᱢᱟᱱᱮ ᱞᱟᱯᱷᱟᱱᱚ, ᱡᱟᱦᱟᱸ ᱵᱟᱝᱞᱟ ᱛᱮᱵᱚᱱ ᱢᱮᱱ᱾ ᱟᱫᱚ ᱫᱟᱹᱲ, ᱫᱟᱹᱲ ᱢᱟᱱᱮ ᱡᱟᱦᱟᱸ ᱧᱤᱨᱟᱜ ᱵᱟᱵᱚᱱ ᱨᱚᱲ ᱠᱮᱜᱼᱟ, ᱚᱱᱟ ᱜᱮ ᱟᱨ ᱢᱤᱫᱴᱮᱱ ᱠᱟᱛᱷᱟ, ᱫᱟᱹᱲ ᱠᱮᱜᱼᱟᱭ, ᱢᱟᱱᱮ ᱦᱟᱱᱛᱮ ᱪᱟᱞᱟᱣ ᱮᱱᱟᱭ, ᱡᱟᱦᱟᱸ ᱫᱚ ᱫᱟᱹᱲ, ᱫᱚ ᱟ ᱠᱟᱹᱦᱞᱟᱹ ᱴᱩ, ᱚᱱᱟ ᱫᱚ ᱲᱚ ᱠᱟᱱᱟ, ᱫᱟᱹᱲ᱾ ᱟᱫᱚ ᱡᱩᱞ ᱠᱟᱱᱟ, ᱡᱚ ᱩᱞ, ᱡᱩᱞ ᱢᱟᱱᱮ ᱡᱟᱞᱟᱱᱚ, ᱡᱟᱦᱟᱸ ᱥᱮᱸᱜᱮᱞ ᱠᱚ ᱡᱩᱞᱩᱜᱼᱟ ᱵᱟᱝ, ᱚᱱᱠᱟᱱᱟᱜ ᱠᱟᱛᱷᱟ᱾ ᱟᱫᱚ ᱡᱩᱞ, ᱴᱷᱤᱠ ᱜᱮᱭᱟ᱾ ᱟᱫᱚ ᱫᱩᱞ ᱠᱟᱱᱟ, ᱫᱚ ᱩ ᱞᱚ, ᱫᱩᱞ ᱢᱟᱱᱮ ᱡᱟᱦᱟᱸ ᱫᱟᱜ ᱵᱚ ᱫᱩᱞᱟ ᱥᱮ, ᱚᱱᱮ ᱚᱱᱟ ᱠᱟᱛᱷᱟᱧ ᱞᱟᱹᱭ ᱦᱚᱪᱚᱭᱮᱫᱟ᱾ ᱫᱩᱞ ᱢᱟᱱᱮ ᱡᱟᱦᱟᱸ ᱵᱟᱝᱞᱟ ᱛᱮ ᱰᱷᱟᱞᱟᱱᱚ ᱠᱚ ᱢᱮᱛᱟᱜᱼᱟ, ᱰᱷᱟᱞᱟᱱᱚ, ᱪᱚᱴ ᱠᱷᱚᱡ ᱮᱢ ᱫᱩᱞ ᱮᱫᱟ ᱞᱟᱛᱟᱨ ᱥᱮᱫ, ᱚᱱᱟ ᱠᱟᱛᱷᱟ᱾ ᱟᱫᱚ ᱨᱤᱫ ᱠᱟᱱᱟ, ᱨᱤᱫ ᱫᱚ ᱡᱟᱦᱟᱸ ᱢᱚᱥᱞᱟ ᱵᱚ ᱵᱟᱴᱟᱭᱟᱠᱚ, ᱢᱚᱥᱞᱟ ᱵᱟᱴᱟ ᱨᱤᱫ, ᱴᱷᱤᱠ ᱜᱮᱭᱟ᱾ ᱛᱚ ᱜᱩᱲᱜᱩ ᱫᱷᱤᱨᱤ ᱨᱮ ᱢᱚᱥᱞᱟ ᱠᱚ ᱵᱟᱵᱚ ᱨᱤᱫᱟ, ᱚᱱᱟ ᱠᱟᱛᱷᱟ᱾ ᱟᱫᱚ ᱨᱚ ᱤ ᱟ ᱫᱩ, ᱚᱱᱟ ᱫᱚ ᱨᱤᱫ᱾ ᱟᱫᱚ ᱨᱚᱜ ᱠᱟᱱᱟ, ᱨᱚᱜ, ᱨᱚᱜ ᱢᱟᱱᱮ ᱡᱟᱦᱟᱸ ᱵᱚ ᱯᱟᱹᱴᱤᱭᱟ, ᱚᱱᱠᱟ ᱦᱚᱭᱛᱳ ᱠᱟᱱᱛᱷᱟ ᱨᱚᱜ ᱥᱮ ᱯᱟᱛᱲᱟ ᱯᱟᱹᱴᱤ ᱨᱚᱜ, ᱚᱱᱟ ᱠᱟᱛᱷᱟ᱾ ᱨᱚ ᱚ ᱟᱨ ᱚᱜ ᱠᱟᱱᱟ, ᱚᱱᱟ ᱫᱚ ᱨᱚᱜ᱾ ᱟᱨ ᱚᱱᱟ ᱫᱚ ᱛᱚᱞ ᱠᱟᱱᱟ, ᱛᱚ ᱚ ᱞᱚ, ᱛᱚᱞ ᱢᱟᱱᱮ ᱡᱟᱦᱟᱸ ᱜᱮᱵᱚ ᱛᱚᱞᱮᱜᱼᱟ, ᱵᱟᱝᱞᱟ ᱛᱮ ᱵᱟᱸᱫᱷᱟᱱᱚ ᱠᱚ ᱢᱮᱛᱟᱜᱼᱟ, ᱴᱷᱤᱠ ᱜᱮᱭᱟ᱾ ᱟᱫᱚ ᱛᱚᱞ ᱠᱟᱱᱟ᱾ ᱟᱫᱚ ᱜᱚᱰ ᱠᱟᱱᱟ᱾ ᱜᱚᱰ ᱢᱟᱱᱮ ᱡᱟᱦᱟᱸ ᱱᱚᱝᱠᱟ ᱠᱟᱛᱮ ᱵᱚ ᱡᱚᱦᱟᱨᱟ, ᱚᱱᱟ ᱜᱚᱰ ᱠᱟᱛᱷᱟᱧ ᱞᱟᱹᱭ ᱦᱚᱪᱚ ᱠᱟᱜᱼᱟ᱾ ᱜᱚ ᱚ ᱰᱚ, ᱜᱚᱰ ᱢᱟᱱᱮ ᱡᱚᱦᱟᱨ, ᱱᱚᱢᱚᱥᱠᱟᱨ, ᱡᱟᱦᱟᱸ ᱵᱟᱝᱞᱟ ᱛᱮᱠᱚ ᱢᱮᱛᱟᱜ ᱠᱟᱱᱟ, ᱴᱷᱤᱠ ᱜᱮᱭᱟ᱾ ᱟᱫᱚ ᱜᱚᱰ ᱠᱟᱱᱟ᱾ ᱟᱫᱚ ᱟᱹᱜᱩ, ᱟᱹᱜᱩ ᱢᱟᱱᱮ ᱡᱟᱦᱟᱱᱟᱜ ᱮ ᱟᱹᱜᱩᱭᱮᱫᱟ᱾ ᱫᱟᱜ, ᱟ ᱜᱟᱹᱦᱞᱟᱹ ᱴᱩᱴᱟᱹᱜ ᱜᱚ, ᱩ, ᱟᱹᱜᱩ, ᱢᱟᱱᱮ ᱵᱟᱝᱞᱟ ᱛᱮ ᱱᱤᱭᱮ ᱟᱥᱟ ᱠᱚ ᱢᱮᱛᱟᱜᱼᱟ, ᱟᱹᱜᱩᱭᱮᱫᱟᱭ ᱡᱟᱦᱟᱱᱟᱜ᱾ ᱟᱫᱚ ᱤᱫᱤ, ᱦᱨᱚᱥᱥᱚ ᱤ ᱥᱮ ᱫᱤᱨᱜᱷᱚ ᱤ, ᱫᱚ ᱤ, ᱤᱫᱤ, ᱢᱟᱱᱮ ᱱᱤᱭᱮ ᱡᱟᱣᱟ ᱡᱟᱦᱟᱸ ᱠᱚ ᱢᱮᱛᱟᱜ ᱠᱟᱱᱟ ᱵᱟᱝᱞᱟᱛᱮ, ᱤᱫᱤᱭᱮᱫᱟᱭ, ᱴᱷᱤᱠ ᱜᱮᱭᱟ, ᱚᱱᱟ ᱠᱟᱛᱷᱟ᱾ ᱟᱫᱚ ᱦᱮᱢ, ᱠᱚᱞᱮ ᱨᱮ ᱢᱤᱫᱴᱮᱱ ᱵᱟᱪᱪᱟ ᱦᱮᱢ ᱠᱟᱱᱟ, ᱢᱟᱹᱭ ᱵᱟᱹᱵᱩ ᱚᱠᱟᱢ ᱦᱮᱢᱮᱫ ᱠᱚ ᱜᱤᱫᱽᱨᱟᱹ ᱠᱚ, ᱚᱱᱟ ᱠᱟᱛᱷᱟᱭ ᱞᱟᱹᱭᱫᱟ ᱦᱮᱢ᱾ ᱦᱚ ᱮ ᱢᱚ ᱦᱮᱢ᱾ ᱟᱫᱚ ᱨᱚᱜ ᱪᱤᱠᱟᱹ? ᱚᱱᱟ ᱫᱚ ᱡᱚᱜ ᱠᱟᱱᱟ᱾ ᱡᱚᱜ ᱢᱟᱱᱮ ᱡᱷᱟᱲ ᱫᱮᱣᱟ ᱡᱟᱦᱟᱸ ᱠᱚ ᱢᱮᱛᱟᱜᱼᱟ ᱵᱟᱝᱞᱟ ᱛᱮ, ᱨᱚᱜ, ᱡᱚᱜ, ᱴᱷᱤᱠ ᱜᱮᱭᱟ᱾ ᱟᱫᱚ ᱵᱚ ᱡᱚᱜ ᱮᱫᱟ᱾ ᱤᱱᱟᱹ ᱛᱟᱭᱚᱢ ᱦᱩᱭᱩᱜ ᱠᱟᱱᱟ ᱛᱮᱧ᱾ ᱟᱫᱚ ᱛᱚ ᱮ ᱧᱚ, ᱛᱮᱧ ᱢᱮᱱᱫᱚ ᱡᱟᱦᱟᱸ ᱫᱚ ᱟᱜ ᱥᱟᱨ ᱵᱚ ᱛᱮᱨᱟᱝᱟ, ᱚᱱᱟ ᱛᱮᱧ, ᱚᱱᱟ ᱠᱟᱛᱷᱟ ᱞᱟᱹᱭ ᱦᱚᱪᱚᱭᱮᱫᱟ᱾ ᱟᱨ ᱚᱱᱟ ᱫᱚ ᱜᱚᱡ, ᱜᱚᱡ ᱢᱟᱱᱮ ᱡᱟᱦᱟᱸ ᱜᱚ ᱚ ᱡᱚ, ᱜᱚᱡ ᱢᱟᱱᱮ ᱡᱟᱦᱟᱸᱭ ᱵᱚᱸᱜᱟ ᱵᱩᱨᱩ ᱟᱠᱟᱱ, ᱵᱚᱸᱜᱟ ᱛᱟᱞᱟ ᱟᱠᱟᱱᱟᱭ, ᱜᱩᱨ ᱟᱠᱟᱱᱟᱭ, ᱚᱱᱠᱟᱱᱟᱜ ᱠᱟᱛᱷᱟ᱾ ᱜᱚᱡ, ᱜᱚ ᱚ ᱡᱚ, ᱜᱚᱡ᱾ ᱱᱚᱣᱟ ᱫᱚ ᱫᱟᱞ ᱠᱟᱱᱟ, ᱫᱚ ᱟ ᱞᱚ, ᱫᱟᱞ ᱢᱟᱱᱮ ᱴᱷᱮᱸᱜᱟ ᱛᱮ ᱡᱟᱦᱟᱱᱤᱡ ᱵᱚᱱ ᱫᱟᱞᱮ ᱠᱟᱱᱟ ᱥᱮ ᱛᱤ ᱛᱮ ᱡᱟᱦᱟᱸ ᱵᱚ ᱫᱟᱞ ᱠᱟᱱᱟ, ᱚᱱᱟ ᱯᱨᱚᱦᱟᱨ ᱠᱚ ᱢᱮᱛᱟᱜᱼᱟ ᱵᱟᱝᱞᱟ ᱛᱮ᱾ ᱴᱷᱤᱠ ᱜᱮᱭᱟ᱾ ᱟᱫᱚ ᱥᱟᱵ, ᱥᱟᱵ ᱠᱟᱱᱟ, ᱥᱚ ᱟ ᱵᱚ, ᱥᱟᱵ ᱢᱮᱱᱫᱚ ᱡᱟᱦᱟᱸ ᱵᱚᱱ ᱥᱟᱵ ᱠᱟᱫᱮᱭᱟ, ᱛᱤ ᱛᱮᱵᱚ ᱥᱟᱵ ᱠᱟᱫᱮᱭᱟ, ᱡᱟᱦᱟᱸ ᱛᱮᱵᱚ ᱥᱟᱵ ᱠᱟᱫᱮᱭᱟ, ᱴᱷᱤᱠ ᱜᱮᱭᱟ᱾ ᱟᱫᱚ ᱯᱟᱠᱲᱟᱱᱚ ᱠᱚ ᱢᱮᱛᱟᱜᱼᱟ ᱵᱟᱝᱞᱟ ᱛᱮ᱾ ᱟᱫᱚ ᱪᱮᱫ ᱠᱟᱱᱟ? ᱪᱚᱜ᱾ ᱱᱚᱣᱟ ᱫᱚ ᱪᱚᱜ ᱠᱟᱱᱟ᱾ ᱪᱚ, ᱚ, ᱢᱩ ᱴᱩᱰᱟᱹᱜ ᱟᱨ ᱚᱜ᱾ ᱪᱚᱜ ᱢᱟᱱᱮ ᱪᱩᱢᱩ ᱫᱮᱣᱟ ᱵᱟᱝᱞᱟ ᱛᱮᱠᱚ ᱢᱮᱛᱟᱜ ᱠᱟᱱᱟ᱾ ᱪᱚᱜ ᱢᱟᱱᱮ ᱪᱩᱢᱟᱹᱲᱟᱭ ᱠᱟᱱᱟ, ᱪᱚᱜ, ᱪᱚᱜ ᱟᱭ ᱠᱟᱱᱟ ᱡᱟᱦᱟᱸᱭ ᱜᱮ, ᱚᱱᱠᱟᱱ ᱠᱟᱛᱷᱟ᱾ ᱞᱟᱹᱭ ᱠᱟᱱᱟ, ᱞᱚ, ᱚ, ᱞᱚ ᱟ ᱟᱨ ᱜᱟᱹᱦᱞᱟᱹ ᱴᱩᱰᱟᱹᱜ ᱟᱨ ᱭᱚ᱾ ᱞᱟᱹᱭ ᱢᱟᱱᱮ ᱟᱨ ᱢᱤᱫ ᱦᱚᱲ ᱡᱟᱦᱟᱱᱟᱜ ᱢᱤᱫᱴᱮᱱ ᱵᱟ ᱢᱤᱫᱴᱮᱱ ᱠᱟᱛᱷᱟᱢ ᱞᱟᱹᱭᱟᱭ ᱠᱟᱱᱟ, ᱚᱱᱟ ᱠᱟᱛᱷᱟ ᱞᱟᱹᱭ ᱠᱟᱱᱟ᱾ ᱞᱟᱹᱭ ᱢᱟᱱᱮ ᱛᱚ ᱨᱚᱲ ᱠᱟᱱᱟ᱾ ᱱᱚᱜᱼᱚᱭ ᱡᱮ ᱟᱯᱮ ᱠᱚ ᱥᱟᱞᱟᱜ ᱤᱧ ᱨᱚᱲ ᱮᱫᱟ, ᱚᱱᱟ ᱠᱟᱛᱷᱟ ᱨᱚᱲ᱾ ᱛᱚ ᱨᱚ ᱚ ᱲᱚ, ᱨᱚᱲ᱾ ᱱᱚᱜᱼᱚᱭ ᱡᱮ ᱟᱯᱮ ᱠᱚ ᱞᱟᱹᱭ ᱟᱯᱮ ᱠᱟᱹᱱᱟᱹᱧ, ᱨᱚᱲ ᱮᱫᱟ, ᱚᱱᱠᱟ ᱨᱚᱲ᱾ ᱴᱷᱤᱠ ᱜᱮᱭᱟ᱾ ᱚᱱᱟ ᱫᱚ ᱨᱟᱜ ᱠᱟᱱᱟ᱾ ᱨᱟᱜ, ᱨᱚ ᱟ ᱚ, ᱚᱱᱟ ᱫᱚ ᱨᱟᱜ ᱠᱟᱱᱟ᱾ ᱡᱟᱦᱟᱸ ᱵᱚ ᱡᱟᱦᱟᱱᱟᱜ ᱜᱮ ᱫᱩᱠ ᱠᱚᱥᱴᱚ ᱵᱚᱱ ᱧᱟᱢ ᱞᱮᱠᱷᱟᱡ ᱵᱚ ᱨᱟᱜᱟ, ᱚᱱᱮ ᱚᱱᱠᱟᱱ ᱨᱟᱜ᱾ ᱟᱨ ᱱᱚᱣᱟ ᱫᱚ ᱧᱮᱞ ᱠᱟᱱᱟ᱾ ᱧᱮᱞ ᱢᱟᱱᱮ ᱡᱟᱦᱟᱸ ᱢᱮᱫ ᱛᱮᱢ ᱧᱮᱞ ᱠᱟᱜᱼᱟ, ᱡᱮᱭᱥᱮ ᱦᱚᱸᱜᱼᱚᱭ ᱤᱧ ᱧᱮᱞ ᱧᱮᱞ ᱛᱤᱧ ᱚᱞ ᱟᱠᱟᱜᱼᱟ, ᱴᱷᱤᱠ ᱚᱱᱟ ᱚᱱᱠᱟᱱᱟᱜ ᱧᱮᱞ᱾ ᱟᱫᱚ ᱧᱚ, ᱧᱚ ᱮ ᱞᱚ, ᱚᱱᱟ ᱫᱚ ᱧᱮᱞ ᱠᱟᱱᱟ, ᱴᱷᱤᱠ ᱜᱮᱭᱟ᱾ ᱫᱟᱦᱟᱸ ᱠᱚ ᱫᱮᱠᱷᱟ ᱠᱚ ᱢᱮᱛᱟᱜ ᱠᱟᱱᱟ ᱵᱟᱝᱞᱟ ᱛᱮ᱾ ᱱᱚᱣᱟ ᱫᱚ ᱜᱮᱨ ᱠᱟᱱᱟ᱾ ᱜᱚ ᱮ ᱨᱚ, ᱜᱮᱨ ᱢᱟᱱᱮ ᱠᱟᱢᱵᱚᱲ ᱫᱮᱣᱟ, ᱜᱮᱨ ᱮᱫᱟ, ᱴᱷᱤᱠ ᱜᱮᱭᱟ᱾ ᱱᱚᱣᱟ ᱫᱚ ᱡᱟᱞ ᱠᱟᱱᱟ᱾ ᱡᱚ ᱟ ᱞᱚ, ᱡᱟᱞ ᱢᱟᱱᱮ ᱡᱟᱦᱟᱸ ᱫᱚ ᱪᱟᱴᱚᱜ ᱠᱚ ᱢᱮᱛᱟᱜᱼᱟ ᱥᱟᱱᱛᱟᱲ ᱛᱮ, ᱵᱟᱝᱞᱟ ᱛᱮ ᱠᱚ ᱢᱮᱛᱟᱜᱼᱟ ᱪᱟᱴᱟᱱ᱾ ᱡᱟᱦᱟᱸ ᱜᱮ ᱦᱮᱲᱮᱢ ᱥᱚᱲᱚᱢ ᱮᱢ ᱞᱮᱠᱷᱟᱱ ᱫᱚᱢᱮ ᱠᱟᱹᱴᱩᱵ ᱠᱚ ᱡᱟᱦᱟᱱ ᱦᱟᱹᱛᱤ ᱠᱚ ᱵᱟᱝ ᱪᱟᱴᱚᱜᱟ ᱵᱟᱝ, ᱚᱱᱮ ᱚᱱᱠᱟᱱᱟᱜ ᱠᱟᱛᱷᱟ᱾ ᱱᱚᱣᱟ ᱫᱚ ᱡᱟᱞ ᱦᱩᱭᱱᱟ, ᱴᱷᱤᱠ ᱜᱮᱭᱟ᱾ ᱱᱚᱣᱟ ᱫᱚ ᱡᱚᱢ ᱠᱟᱱᱟ, ᱡᱟᱦᱟᱱᱟᱜ ᱜᱮᱢ ᱡᱚᱢᱮᱜᱼᱟ, ᱡᱚ ᱚ ᱢᱚ, ᱱᱚᱣᱟ ᱫᱚ ᱡᱚᱢ ᱠᱟᱱᱟ, ᱡᱟᱦᱟᱱᱟᱜ ᱜᱮ ᱡᱚᱢ ᱮᱫᱟ, ᱴᱷᱤᱠ ᱜᱮᱭᱟ᱾ ᱱᱤᱭᱟᱹ ᱫᱚ ᱪᱮᱫ ᱠᱟᱱᱟ? ᱨᱩᱭ, ᱨᱩᱭ, ᱨᱚ ᱩ ᱭᱚ, ᱨᱩᱭ ᱢᱟᱱᱮ ᱩᱱᱠᱩ ᱡᱟᱦᱟᱸᱭ ᱦᱟᱹᱠᱩ ᱵᱚᱱ ᱢᱮᱛᱟ ᱠᱚ ᱠᱟᱱᱟ, ᱨᱩᱭ ᱢᱟᱪᱷ ᱡᱟᱦᱟᱸ ᱠᱚ ᱢᱮᱛᱟ ᱠᱚ ᱠᱟᱱᱟ ᱵᱟᱝᱞᱟ ᱛᱮ, ᱨᱩᱭ ᱦᱟᱹᱠᱩ, ᱴᱷᱤᱠ ᱜᱮᱭᱟ, ᱨᱩᱭ ᱢᱟᱪᱷ᱾ ᱟᱫᱚ ᱤᱪᱟᱹᱜ ᱠᱟᱱᱟ, ᱤᱪᱟᱹᱜ, ᱤ ᱪᱚ, ᱛᱟᱨᱯᱚᱨᱮ ᱟ ᱟᱨ ᱜᱟᱹᱦᱞᱟᱹ ᱴᱩᱸᱰᱟᱹ ᱚ, ᱤ ᱪᱚ ᱜᱟᱹᱦᱞᱟᱹ ᱚ ᱟ ᱜᱟᱹᱦᱞᱟᱹ ᱴᱩᱸᱰᱟᱹ ᱟᱨ ᱚ᱾ ᱟᱫᱚ ᱤᱪᱟᱹᱜ, ᱤᱪᱟᱹᱜ ᱢᱟᱱᱮ ᱡᱟᱦᱟᱸᱭ ᱫᱚ ᱪᱤᱝᱲᱤ ᱢᱟᱪᱷ ᱠᱚ ᱢᱮᱛᱟ ᱠᱚ ᱠᱟᱱᱟ ᱵᱟᱝᱞᱟ ᱛᱮ, ᱴᱷᱤᱠ ᱜᱮᱭᱟ᱾ ᱟᱫᱚ ᱵᱚ ᱤ ᱫᱚ ᱵᱤᱧ ᱢᱮᱱᱫᱚ ᱪᱮᱫ ᱠᱚ ᱢᱮᱛᱟᱜᱼᱟ? ᱟᱵᱚ ᱵᱚ ᱢᱮᱛᱟ ᱠᱚᱣᱟ ᱡᱷᱟᱹᱞ ᱵᱟᱵᱮᱨ, ᱡᱟᱦᱟᱸᱭ ᱵᱚ ᱢᱮᱛᱟ ᱠᱚᱣᱟ ᱵᱷᱮᱱᱛᱟ, ᱡᱷᱟᱹᱞ ᱵᱟᱵᱮᱨ, ᱵᱤᱧ ᱵᱟᱝᱞᱟ ᱛᱮ ᱮᱠᱷᱟᱱ ᱫᱚ ᱥᱟᱯ ᱠᱚ ᱢᱮᱛᱟ ᱠᱚᱣᱟ᱾ ᱥᱟᱯ ᱢᱟᱱᱮ ᱵᱤᱧ᱾ ᱟᱫᱚ ᱛᱚᱞ ᱟᱠᱟᱱᱟ, ᱛᱚ ᱚ ᱞᱚ, ᱛᱚᱞ ᱢᱟᱱᱮ ᱵᱟᱸᱫᱷᱟ, ᱡᱟᱦᱟᱱᱟᱜ ᱡᱤᱱᱤᱥ ᱜᱮ ᱵᱟᱵᱮᱨ ᱛᱮᱵᱚ ᱛᱚᱞᱮᱜᱼᱟ, ᱚᱱᱟ ᱠᱟᱛᱷᱟ᱾ ᱱᱚᱣᱟ ᱫᱚ ᱵᱟᱱ ᱠᱟᱱᱟ, ᱵᱚ ᱟ ᱱᱚ, ᱵᱟᱱ ᱢᱟᱱᱮ ᱡᱟᱦᱟᱸ ᱫᱚ ᱵᱚᱱᱱᱟ ᱠᱚ ᱢᱮᱛᱟᱜ ᱠᱟᱱᱟ᱾ ᱱᱚᱜᱼᱚᱭ ᱟᱥᱟᱲ ᱥᱨᱟᱵᱚᱱ ᱦᱟᱸᱜ ᱵᱚᱨᱥᱟ ᱫᱤᱱ ᱵᱟᱝ ᱦᱤᱡᱩᱜ ᱠᱟᱱᱟ, ᱪᱮᱫ ᱞᱮᱠᱟ ᱵᱟᱱ ᱦᱩᱭᱩᱜᱼᱟ, ᱚᱱᱟ ᱵᱟᱱ ᱢᱟᱱᱮ ᱚᱱᱟ ᱠᱟᱛᱷᱟᱭ ᱞᱟᱹᱭᱫᱟ, ᱵᱚᱱᱱᱟ ᱡᱟᱦᱟᱸ ᱠᱚ ᱢᱮᱛᱟᱜ ᱠᱟᱱᱟ ᱵᱟᱝᱞᱟ ᱛᱮ᱾ ᱟᱫᱚ ᱧᱩᱛ ᱠᱟᱱᱟ, ᱧᱚ ᱩ ᱛᱚ, ᱧᱩᱛ ᱢᱮᱱᱫᱚ, ᱧᱩᱛ ᱢᱮᱱᱫᱚ ᱡᱟᱦᱟᱸ ᱫᱚ ᱚᱱᱫᱷᱚᱠᱟᱨ, ᱧᱩᱛᱟᱹᱛ ᱵᱚᱱ ᱢᱮᱱᱟ, ᱚᱱᱟ ᱠᱟᱛᱷᱟ᱾ ᱟᱫᱚ ᱠᱟᱫ ᱠᱟᱱᱟ, ᱠᱚ ᱟ, ᱠᱟᱫ ᱢᱟᱱᱮ ᱡᱟᱦᱟᱸ ᱚᱱᱠᱟ ᱫᱮᱣᱟᱞ ᱵᱚ ᱵᱮᱱᱟᱣᱟ, ᱪᱟᱦᱮ ᱦᱟᱥᱟ ᱨᱮᱭᱟᱜ ᱦᱩᱭᱩᱜ, ᱤᱴᱟᱹ ᱨᱮᱭᱟᱜ, ᱥᱤᱢᱮᱱᱴ ᱨᱮᱭᱟᱜ ᱦᱩᱭᱩᱜ, ᱟᱨ ᱡᱟᱦᱟᱸᱭ ᱜᱮ, ᱚᱱᱟ ᱠᱟᱫ ᱠᱟᱛᱷᱟᱧ ᱞᱟᱹᱭ ᱦᱚᱪᱚᱭᱮᱫᱟ᱾ ᱠᱚ ᱟ ᱛᱚ, ᱚᱱᱟ ᱫᱚ ᱠᱟᱫ ᱠᱟᱱᱟ᱾ ᱟᱫᱚ ᱠᱩᱧ ᱠᱟᱱᱟ, ᱠᱚ ᱩ ᱧᱚ, ᱠᱩᱧ, ᱴᱷᱤᱠ ᱜᱮᱭᱟ᱾